ᱟᱥᱟᱢ ᱯᱷᱳᱠᱟᱥ ᱧᱮᱞ ᱫᱚᱨᱥᱚᱠ ᱠᱚ ᱡᱚᱛᱚ ᱠᱚ ᱥᱟᱹᱜᱩᱱ ᱡᱚᱦᱟᱨ᱾ ᱜᱚᱥᱟᱭᱜᱟᱸᱣ ᱠᱷᱚᱱ ᱤᱧ ᱜᱮ ᱚᱱᱤᱞ ᱨᱟᱡᱽ ᱦᱮᱢᱵᱨᱚᱢ᱾ ᱛᱮᱦᱮᱧ ᱦᱮᱡ ᱠᱟᱱᱟ ᱟᱥᱟᱢ ᱨᱮᱭᱟᱜ ᱢᱤᱫᱴᱮᱡ ᱠᱳᱠᱲᱟᱡᱷᱟᱨ ᱰᱤᱥᱴᱨᱤᱠᱴ ᱞᱟᱛᱟᱨ ᱨᱮ ᱜᱚᱥᱟᱭᱜᱟᱸᱣ 28 ᱱᱚᱝ ᱵᱤᱫᱷᱟᱱ ᱥᱚᱵᱷᱟ ᱞᱟᱛᱟᱨ ᱨᱮ ᱚᱠᱟ ᱫᱚ ᱩᱯᱚ ᱱᱤᱨᱵᱟᱪᱚᱱ ᱪᱟᱞᱟᱜ ᱠᱟᱱ, ᱱᱚᱣᱟ ᱩᱯᱚ ᱱᱤᱨᱵᱟᱪᱚᱱ ᱨᱮ ᱤᱧ ᱦᱮᱡ ᱥᱮᱴᱮᱨ ᱠᱟᱱᱟ 58 ᱡᱟᱠᱟᱛᱤ LP school ᱨᱮᱧ ᱦᱮᱡ ᱥᱮᱴᱮᱨ ᱠᱟᱱᱟᱧ᱾ ᱛᱚ ᱱᱚᱰᱮ ᱨᱤᱱᱤᱡ ᱥᱚᱨᱠᱟᱨ ᱜᱟᱵᱲᱟᱧ ᱧᱟᱢ ᱠᱮᱫᱮᱭᱟ᱾ ᱟᱨ ᱱᱚᱰᱮ ᱫᱚ ᱵᱟᱨᱭᱟ ᱴᱚᱞᱟ ᱛᱮ ᱱᱚᱣᱟ ᱠᱮᱱᱫᱨᱚ ᱫᱚ ᱦᱩᱭ ᱠᱟᱱᱟ ᱥᱟᱞᱵᱟᱲᱤ ᱟᱨ ᱡᱟᱠᱟᱛᱤ, ᱱᱚᱣᱟ ᱢᱤᱞᱟᱹᱣ ᱠᱟᱛᱮ ᱛᱮᱦᱮᱧ ᱱᱚᱰᱮ ᱛᱤᱱᱟᱹᱜ ᱴᱳᱴᱟᱞ ᱢᱮᱱᱟᱜᱼᱟ, ᱚᱱᱟ ᱠᱚ ᱢᱤᱫ ᱵᱟᱨ ᱱᱤᱭᱟᱹᱛᱮ ᱱᱚᱰᱮ ᱨᱤᱱᱤᱡ ᱥᱚᱨᱠᱟᱨ ᱜᱟᱵᱲᱟᱧ ᱠᱩᱞᱤᱫᱮ ᱠᱟᱱᱟᱧ᱾ ᱛᱚ ᱟᱢᱟᱜ ᱩᱯᱨᱩᱢ ᱛᱟᱢ ᱫᱚ? ᱤᱧᱟᱹᱜ ᱧᱩᱛᱩᱢ ᱫᱚ ᱟᱱᱫᱨᱮᱭᱟᱥ ᱢᱩᱨᱢᱩ ᱦᱩᱭᱱᱟ, ᱤᱧ ᱫᱚ ᱡᱟᱠᱟᱛᱤ ᱨᱮᱱ ᱥᱚᱨᱠᱟᱨᱤ ᱜᱟᱵᱲᱟᱹ ᱠᱟᱹᱱᱟᱹᱧ᱾ ᱛᱮᱦᱮᱧ ᱡᱮ ᱱᱚᱣᱟ ᱵᱷᱳᱴ ᱜᱤᱰᱤ ᱦᱩᱭᱩᱜ ᱠᱟᱱ, ᱡᱟᱦᱟᱱᱟᱜ ᱟᱯᱮ ᱛᱟᱠᱞᱤᱯ ᱦᱩᱭ ᱠᱟᱱᱟ ᱥᱮ ᱪᱮᱫ? ᱡᱟᱦᱟᱱᱟᱜ ᱨᱮᱜᱤᱝ ᱥᱮ ᱜᱮᱫᱟᱨᱤᱝ ᱠᱚ ᱦᱩᱭ ᱠᱟᱱᱟ ᱥᱮ ᱪᱮᱫ? ᱟᱞᱮᱭᱟᱜ ᱱᱚᱰᱮᱱᱟᱜ ᱪᱮᱫ ᱦᱚᱸ ᱛᱟᱠᱞᱤᱯ ᱵᱟᱹᱱᱩᱜᱼᱟ᱾ ᱱᱚᱰᱮ 711ᱴᱤ ᱯᱳᱞ ᱢᱮᱱᱟᱜ ᱛᱟᱞᱮᱭᱟ ᱟᱨ ᱵᱟᱨ ᱟᱹᱛᱩ ᱛᱮ, ᱥᱟᱞᱵᱟᱲᱤ ᱟᱨ ᱡᱟᱠᱟᱛᱤ ᱛᱮ ᱟᱹᱰᱤ ᱥᱟᱱᱛᱤ ᱟᱨ ᱟᱹᱰᱤ ᱢᱚᱡᱽ ᱛᱮ ᱱᱚᱰᱮᱱᱟᱜ ᱵᱷᱳᱴ ᱦᱩᱭ ᱯᱟᱨᱚᱢᱚᱜ ᱠᱟᱱ ᱛᱟᱞᱮᱭᱟ᱾ ᱛᱚ ᱱᱚᱰᱮᱱᱤᱡ ᱯᱳᱞᱤᱝ ᱚᱯᱷᱤᱥᱟᱨᱤᱧ ᱧᱟᱢ ᱠᱮᱫᱮᱭᱟᱹᱧ, ᱛᱚᱧ ᱠᱩᱞᱤᱭᱮᱭᱟᱹᱧ, ᱥᱟᱨ, ᱟᱯᱱᱟᱨ ᱯᱚᱨᱤᱪᱚᱭ ᱮᱠᱴᱩ᱾ মোৰ নাম একেন্দ্ৰ ইছলাৰী, শ্ৰী টিচাৰ, হাবুৰিবিলা হাইস্কুল। আজি কিমান টোটাল আছে ইয়াৰ ভোটাৰ? 711, 711। কেনেকুৱা চলি আছে ভোট? এইটো ভালে চলি আছে, এতিয়া 60% চলি আছে বৰ্তমান। ᱡᱮ ᱱᱚᱰᱮ ᱵᱷᱳᱴ ᱯᱮ ᱮᱢᱮᱫ ᱠᱟᱱ ᱥᱮ ᱵᱷᱳᱴ ᱯᱮ ᱜᱤᱰᱤ ᱠᱮᱫ, ᱱᱚᱣᱟ ᱨᱮ ᱡᱟᱦᱟᱱᱟᱜ ᱛᱟᱠᱞᱤᱯ ᱦᱩᱭᱱᱟ ᱥᱮ ᱪᱮᱫ? ᱵᱟᱝ ᱦᱩᱭ ᱠᱟᱱᱟ᱾ ᱵᱟᱝ ᱦᱩᱭ ᱠᱟᱱᱟ᱾ ᱛᱮᱦᱮᱧ ᱚᱠᱚᱭ ᱪᱚᱝ ᱠᱮᱱᱰᱤᱰᱮᱴ ᱮᱢ ᱮᱢᱟᱫᱮ, ᱛᱮᱦᱮᱧ ᱩᱱᱤ ᱠᱮᱱᱰᱤᱰᱮᱴ ᱮ ᱡᱤᱛᱟᱹᱜᱼᱟᱭ? ᱟᱢ ᱠᱩᱥᱤ ᱛᱮ ᱚᱠᱚᱭ ᱠᱮᱱᱰᱤᱰᱮᱴ ᱮᱢ ᱮᱢᱟᱫᱮ, ᱩᱱᱤ ᱡᱤᱛᱟᱹᱜᱼᱟᱭ? ᱡᱤᱛᱟᱹᱜᱼᱟᱭ ᱢᱮᱱ ᱠᱟᱛᱮ ᱜᱤᱧ ᱮᱢ ᱠᱟᱣᱫᱮᱭᱟ᱾ ᱟᱢ ᱛᱮᱦᱮᱧ ᱡᱮ ᱵᱷᱳᱴ ᱮᱢ ᱮᱢ ᱠᱮᱫ, ᱩᱱ ᱥᱚᱢᱚᱭ ᱡᱟᱦᱟᱱᱟᱜ ᱜᱮᱫᱟᱨᱤᱝ ᱦᱩᱭᱱᱟ ᱥᱮ ᱪᱮᱫ? ᱵᱟᱝ, ᱵᱟᱝ᱾ ᱛᱚ ᱛᱮᱦᱮᱧ ᱡᱮ ᱚᱠᱚᱭᱴᱟᱜ ᱠᱮᱱᱰᱤᱰᱮᱴ ᱮᱢ ᱮᱢᱟᱫᱮ, ᱟᱢᱟᱜ ᱠᱩᱥᱤ ᱛᱮᱢ ᱮᱢᱟᱫᱮ, ᱱᱩᱭ ᱠᱮᱱᱰᱤᱰᱮᱴ ᱡᱤᱛᱟᱹᱜᱼᱟᱭ? ᱮᱥᱯᱮᱥᱟᱞᱤ ᱤᱧ ᱫᱩᱧ ᱢᱮᱱ ᱫᱟᱲᱮᱭᱟᱜᱼᱟ, ᱤᱧᱟᱹᱜ ᱦᱤᱥᱟᱹᱵ ᱥᱮᱫ ᱞᱮᱠᱟ ᱫᱚ ᱦᱩᱭ ᱫᱟᱲᱮᱭᱟᱜᱼᱟ, ᱡᱤᱛᱟᱹᱣ ᱦᱚᱸ ᱦᱩᱭ ᱫᱟᱲᱮᱭᱟᱜᱼᱟ ᱟᱨ ᱦᱟᱨᱟᱣ ᱦᱚᱸ ᱦᱩᱭ ᱫᱟᱲᱮᱭᱟᱜᱼᱟ᱾ ᱚᱱᱟ ᱫᱚ, ᱚᱱᱟ ᱨᱮ ᱯᱷᱚᱞᱟᱯᱷᱚᱞ ᱫᱚ ᱵᱟᱹᱧ ᱞᱟᱹᱭ ᱫᱟᱲᱮᱭᱟᱜᱼᱟ᱾ 28 ᱱᱚᱝ ᱵᱤᱫᱷᱟᱱ ᱥᱚᱵᱷᱟ ᱞᱟᱛᱟᱨ ᱨᱮ ᱚᱠᱟ ᱫᱚ ᱩᱯᱚ ᱱᱤᱨᱵᱟᱪᱚᱱ ᱪᱟᱞᱟᱜ ᱠᱟᱱ, ᱚᱱᱟ ᱨᱮᱭᱟᱜ ᱫᱚ ᱛᱤᱦᱤᱧ ᱵᱷᱳᱴ ᱠᱚ ᱮᱢᱮᱫ ᱠᱟᱱᱟ᱾ ᱱᱚᱣᱟ ᱮᱢᱚᱜ ᱠᱷᱮᱛᱨᱚ ᱨᱮ ᱛᱤᱦᱤᱧ ᱟᱹᱰᱤ ᱢᱚᱡᱽ, ᱜᱚᱴᱟ ᱜᱮ ᱟᱹᱰᱤ ᱢᱚᱡᱽ ᱵᱷᱳᱴ ᱠᱚ ᱮᱢᱮᱜᱼᱟ᱾ ᱚᱱᱟ ᱮᱢ ᱞᱟᱹᱜᱤᱫ ᱛᱮ ᱛᱤᱦᱤᱧ ᱜᱮ 28 ᱱᱚᱝ ᱵᱤᱫᱷᱟᱱ ᱥᱚᱵᱷᱟ ᱞᱟᱛᱟᱨ ᱨᱮ ᱚᱠᱟ ᱫᱚ ᱠᱚᱝᱜᱨᱮᱥ ᱯᱨᱚᱫᱮᱥ ᱠᱚᱢᱤᱴᱤ ᱥᱮᱱ ᱠᱷᱚᱱ ᱢᱤᱫ ᱠᱮᱱᱰᱤᱰᱮᱴ ᱚᱠᱚᱭ ᱫᱚ ᱡᱚᱭᱮᱞ ᱴᱩᱰᱩ ᱯᱨᱟᱨᱛᱷᱤ ᱛᱤᱸᱜᱩ ᱠᱟᱱᱟᱭ, ᱩᱱᱤ ᱯᱨᱟᱨᱛᱷᱤ ᱛᱤᱦᱤᱧ ᱧᱟᱢ ᱠᱟᱫᱮᱭᱟᱹᱧ, ᱛᱤᱦᱤᱧ ᱠᱮᱱᱫᱨᱚ ᱠᱮᱱᱫᱨᱚᱭ ᱪᱟᱞᱟᱜ ᱠᱟᱱᱟ᱾ ᱛᱚ ᱛᱤᱦᱤᱧ ᱩᱱᱤᱭᱟᱜ ᱢᱚᱪᱟ ᱠᱷᱚᱱ ᱥᱮ ᱩᱱᱤᱭᱟᱜ ᱤᱭᱟᱹ ᱠᱷᱚᱱ ᱨᱚᱲᱤᱧ ᱟᱸᱡᱚᱢ ᱦᱚᱪᱚᱭᱮᱫ ᱯᱮ ᱠᱟᱹᱱᱟᱹᱧ ᱡᱮ ᱛᱤᱦᱤᱧ ᱡᱮ ᱚᱠᱟ ᱫᱚ ᱩᱯᱚ ᱱᱤᱨᱵᱟᱪᱚᱱ ᱨᱮᱭᱟᱜ ᱛᱤᱦᱤᱧ ᱵᱷᱳᱴ ᱠᱚ ᱮᱢᱮᱫ ᱠᱟᱱ, ᱱᱚᱣᱟ ᱵᱷᱳᱴ ᱮᱢᱚᱜ ᱨᱮ ᱛᱤᱦᱤᱧ ᱟᱢᱟᱜ ᱯᱷᱤᱞᱤᱝᱥ ᱪᱮᱫ ᱞᱮᱠᱟ, ᱟᱢᱟᱜ ᱢᱚᱱᱮ ᱚᱱᱛᱚᱨ ᱠᱷᱚᱱ ᱪᱮᱫ ᱞᱮᱠᱟᱢ ᱟᱹᱭᱠᱟᱹᱣ ᱮᱫᱟ ᱛᱤᱦᱤᱧ? ᱡᱚᱛᱚ ᱠᱚ ᱡᱚᱦᱟᱨ᱾ ᱛᱮᱦᱮᱧ ᱤᱧ ᱱᱚᱣᱟ ᱜᱚᱥᱟᱭᱜᱟᱸᱣ ᱥᱚᱢᱤᱥᱴᱤ ᱨᱮᱭᱟᱜ ᱡᱟᱭᱜᱟ ᱠᱚᱨᱮ, ᱴᱷᱟᱹᱭ ᱠᱚᱨᱮ ᱥᱚᱢᱤᱥᱴᱤ ᱨᱤᱧ ᱫᱟᱬᱟ ᱵᱟᱲᱟᱭ ᱠᱟᱱᱟ, ᱜᱚᱴᱟ ᱯᱳᱞ ᱥᱮᱱᱴᱟᱨ ᱨᱮ᱾ ᱢᱮᱱᱠᱷᱟᱱ ᱛᱮᱦᱮᱧ ᱵᱟᱰᱟᱭᱚᱜ ᱠᱟᱱ ᱞᱮᱠᱟᱛᱮ ᱛᱮᱦᱮᱧ ᱫᱷᱟᱹᱵᱤᱡ ᱫᱚ ᱟᱞᱮ ᱚᱠᱟᱴᱟᱜ ᱱᱮᱥᱱᱟᱞ ᱡᱟᱛᱤᱭᱚ ᱠᱚᱝᱜᱨᱮᱥ ᱠᱟᱱᱟ, ᱚᱱᱟ ᱨᱮᱜᱮ ᱰᱷᱮᱨ ᱦᱚᱲ ᱢᱚᱱ ᱢᱮᱱᱟᱜ ᱛᱟᱠᱚᱣᱟ ᱟᱨ ᱚᱱᱟ ᱨᱮᱜᱮ ᱰᱷᱮᱨ ᱦᱚᱲ ᱠᱚ ᱠᱩᱴᱟᱹᱢ ᱮᱫᱟ ᱥᱮᱠᱚ ᱮᱢ ᱮᱫᱟ᱾ ᱪᱮᱫ ᱞᱮᱠᱟ ᱟᱢᱟᱜ ᱢᱚᱱ ᱨᱮ ᱱᱚᱝᱠᱟ ᱦᱩᱭᱩᱜ ᱠᱟᱱᱟ, ᱡᱤᱛᱟᱹᱜ ᱞᱮᱠᱟ ᱚᱱᱠᱟᱱᱟᱜ ᱢᱚᱱ ᱦᱩᱭᱩᱜ ᱠᱟᱱᱟ? ᱦᱮᱸ, ᱱᱚᱣᱟ ᱫᱚ ᱴᱷᱤᱠ ᱜᱮ᱾ ᱱᱩᱠᱩ ᱢᱟᱭᱱᱚᱨᱤᱴᱤ ᱦᱚᱸ, ᱵᱚᱨᱚ ᱦᱚᱸ, ᱟᱹᱫᱤᱵᱟᱹᱥᱤ ᱟᱨ ᱡᱚᱛᱚ ᱞᱮᱠᱟᱱ ᱡᱟᱹᱛ ᱜᱮ ᱱᱚᱣᱟ ᱨᱮ ᱨᱟᱹᱥᱠᱟᱹ ᱢᱮᱱᱟᱜ ᱛᱟᱠᱚᱣᱟ᱾ ᱪᱟᱞᱟᱣᱮᱱ ᱫᱤᱱ ᱠᱚᱨᱮ ᱢᱟ ᱮᱴᱟᱜ ᱮᱴᱟᱜ ᱫᱚᱞ ᱛᱟᱦᱮᱸ ᱠᱟᱱᱟ, ᱢᱮᱱᱠᱷᱟᱱ ᱱᱤᱭᱟᱹ ᱫᱚᱢ ᱫᱚ ᱠᱚᱝᱜᱨᱮᱥ ᱮ ᱧᱟᱢ ᱟᱠᱟᱫᱟ ᱟᱨ ᱚᱱᱟᱛᱮ ᱡᱚᱛᱚ ᱦᱚᱲ ᱜᱮ ᱨᱟᱹᱥᱠᱟᱹ ᱢᱮᱱᱟᱜ ᱛᱟᱠᱚᱣᱟ, ᱡᱮᱢᱚᱱ ᱱᱚᱣᱟ ᱨᱮᱠᱚ ᱮᱢ᱾ ᱟᱨ ᱤᱧ ᱦᱚᱸᱧ ᱨᱟᱹᱥᱠᱟᱹᱜ ᱠᱟᱱᱟ, ᱡᱟᱹᱨᱩᱲ ᱜᱮ ᱱᱚᱣᱟ ᱥᱮᱫ ᱛᱮᱧ ᱡᱤᱛᱟᱹᱣ ᱫᱟᱲᱮᱭᱟᱜᱼᱟ᱾